ᱪᱮᱫ ᱠᱚ ᱵᱮᱱᱟᱣ ᱟᱠᱟᱫᱟᱭᱟ? ᱮᱭ, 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 ᱵᱟᱥ, ᱱᱚᱣᱟ ᱫᱚᱭᱟ ᱥᱚᱨᱚᱜᱽᱯᱩᱨᱤ ᱫᱚᱭᱟ᱾ ᱮᱭ, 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 ᱪᱚ, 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 ᱪᱚ᱾ ᱮᱭ, ᱢᱟ, ᱧᱮᱞ ᱢᱮ, ᱧᱮᱞ ᱢᱮ, ᱧᱮᱞ ᱢᱮ᱾ ᱫᱮᱞᱟ᱾ ᱮᱭ ᱵᱟᱥ, ᱫᱚᱢᱮ ᱞᱩᱜᱩᱵ ᱜᱮᱫᱚᱭᱟ᱾ ᱟᱨᱮ, ᱟᱨᱮ, ᱪᱮᱫ ᱨᱮᱭᱟᱲᱟᱭᱟ! ᱢᱚᱱᱮ ᱦᱩᱭᱩᱜ ᱠᱟᱱᱟ ᱫᱟᱨᱡᱤᱞᱤᱝ ᱤᱧ ᱦᱮᱡ ᱟᱠᱟᱱᱟ᱾ ᱮ ᱵᱤᱥᱮ, ᱵᱤᱥᱮ, ᱧᱮᱞ ᱢᱮ, ᱧᱮᱞ ᱢᱮ, ᱠᱟᱸᱛ ᱮᱢ ᱧᱮᱞ ᱮᱫᱟ? ᱥᱟᱞᱟ, ᱢᱚᱱᱮ ᱦᱩᱭᱩᱜ ᱠᱟᱱᱟ ᱡᱮᱱᱚ ᱳᱭᱥᱚᱨᱡᱚ ᱨᱟᱭᱟᱜ ᱡᱚᱦᱟᱭᱟ᱾ ᱟᱨᱮ ᱵᱟᱵᱟ, ᱱᱚᱣᱟ ᱫᱚ ᱯᱷᱚᱨᱮᱱ ᱞᱮᱠᱟᱱ ᱭᱟ᱾ ᱡᱚᱭ ᱨᱟᱡᱤᱵ ᱵᱟᱵᱟᱣᱟᱜ ᱡᱚᱭ᱾ ᱮᱭ, ᱮᱭ,